ᱱᱟᱰᱮ ᱢᱩᱲᱚ ᱨᱮ ᱫᱟᱜ ᱮ ᱚᱛᱟ ᱜᱚᱫ ᱠᱟᱫᱟᱭ᱾ ᱚᱛᱟ ᱜᱚᱫ ᱛᱟᱭ ᱠᱷᱟᱱ ᱢᱟ ᱱᱟ ᱪᱤᱴᱠᱟᱹ ᱜᱚᱫ ᱱᱟ ᱨᱟᱦᱟᱭ᱾ ᱚᱸᱰᱮ ᱦᱚᱸ ᱞᱩᱜᱩ ᱵᱩᱨᱩᱭ ᱯᱟᱨᱚᱢ ᱞᱮᱱᱟ ᱢᱮᱱᱛᱮ ᱦᱟᱸᱰᱮ ᱱᱟᱰᱮ ᱯᱩᱨᱟᱹ ᱚᱲᱟᱜ ᱠᱚᱛᱟᱭ ᱯᱮᱨᱮᱡ ᱪᱟᱵᱟ ᱟᱠᱟᱱᱟ᱾ ᱩᱱᱟᱹᱜ ᱞᱮ ᱵᱚᱞᱚᱭᱮᱱᱟ, ᱦᱟᱱᱟ ᱜᱚᱲᱤ ᱱᱚᱣᱟ ᱜᱚᱲᱤ᱾ ᱵᱟᱝᱞᱮ ᱪᱟᱵᱟ ᱫᱟᱲᱮᱭᱟᱜᱼᱟ᱾ ᱵᱟᱝᱞᱮ ᱪᱟᱵᱟ ᱫᱟᱲᱮᱭᱟᱜᱼᱟ᱾ ᱛᱮᱦᱮᱧᱟᱜ ᱵᱞᱚᱜ ᱨᱮ ᱥᱟᱱᱟᱢ ᱠᱚ ᱤᱧ ᱥᱮᱫ ᱠᱷᱚᱱ ᱫᱩᱞᱟᱹᱲ ᱜᱚᱨᱚᱡᱽ ᱡᱚᱦᱟᱨᱤᱧ ᱪᱟᱞᱮᱜᱼᱟ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱱᱟᱦᱟᱜ ᱞᱩᱜᱩᱵᱩᱨᱩ, ᱞᱩᱜᱩᱵᱩᱨᱩ ᱜᱷᱟᱱᱴᱟ ᱵᱟᱲᱤ ᱡᱟᱦᱟᱸ ᱱᱟᱦᱟᱜ ᱡᱟᱛᱨᱟ ᱠᱚᱢᱟ ᱪᱟᱵᱟ ᱤᱫᱤ ᱟᱠᱟᱱᱟ᱾ ᱟᱫᱚ ᱟᱞᱮ ᱦᱮᱡ ᱦᱮᱡ ᱛᱮ ᱱᱟᱦᱟᱜ ᱞᱮ ᱜᱷᱟᱹᱲᱤᱠ ᱧᱚᱜ ᱠᱟᱱᱟ ᱟᱨ ᱚᱠᱛᱚ ᱠᱚ ᱟᱹᱰᱤ ᱯᱟᱞᱚᱢ ᱤᱫᱤ ᱟᱠᱟᱱᱟ, ᱪᱟᱵᱟ ᱵᱟᱲᱟ ᱟᱠᱟᱱᱟ᱾ ᱮᱱᱦᱚᱸ ᱟᱫᱚ ᱞᱩᱜᱩᱵᱩᱨᱩ ᱡᱟᱦᱟᱸ ᱞᱩᱜᱩ ᱟᱭᱳ ᱞᱩᱜᱩ ᱵᱟᱵᱟ ᱛᱟᱹᱠᱤᱱ ᱱᱟᱦᱟᱜ ᱟᱥᱤᱥ ᱛᱮ ᱱᱟᱦᱟᱜ ᱞᱮ ᱥᱮᱴᱮᱨ ᱜᱚᱫ ᱟᱠᱟᱱᱟ ᱱᱚᱣᱟ ᱡᱟᱭᱜᱟ᱾ ᱟᱨ ᱟᱹᱠᱤᱱ ᱴᱷᱮᱱ ᱞᱮ ᱦᱤᱨᱤ ᱟᱹᱜᱩ ᱠᱤᱱ ᱜᱮᱭᱟ᱾ ᱛᱚᱵᱮ ᱫᱮᱞᱟ ᱵᱚᱱ ᱵᱞᱚᱜ ᱥᱮᱫ ᱵᱚᱱ ᱞᱟᱦᱟ ᱞᱮᱱ ᱜᱮ, ᱚᱠᱛᱚ ᱵᱟᱝ ᱜᱷᱟᱹᱲᱤ ᱠᱟᱛᱮ᱾ ᱟᱨ ᱱᱤᱛᱚᱜ ᱫᱚ ᱱᱟᱦᱟᱜ ᱞᱮ ᱵᱚᱞᱚ ᱡᱟᱣᱨᱟ ᱤᱫᱤᱜ ᱠᱟᱱᱟ᱾ ᱮᱦᱚᱵ ᱱᱟᱦᱟᱜ ᱱᱚᱣᱟ ᱡᱟᱦᱟᱸ ᱵᱚ ᱢᱮᱛᱟᱜᱼᱟ ᱟᱛᱟᱝ ᱫᱟᱨᱟᱢ ᱠᱮᱫ ᱞᱮᱭᱟᱭ, ᱱᱚᱸᱰᱮ ᱠᱷᱚᱱ ᱜᱮ ᱱᱟᱦᱟᱜ ᱟᱞᱮᱭᱟᱜ ᱵᱩᱨᱩ ᱨᱟᱠᱟᱵ ᱵᱟᱝᱢᱟ ᱞᱩᱜᱩ ᱟᱭᱳ ᱞᱩᱜᱩ ᱵᱟᱵᱟ ᱴᱷᱮᱱ ᱟᱹᱠᱤᱱ ᱴᱷᱮᱱ ᱢᱟᱲᱟᱝᱚᱜ ᱨᱮᱭᱟᱜ ᱱᱚᱸᱰᱮ ᱱᱟᱦᱟᱜ ᱞᱮ ᱠᱟᱴᱟ ᱞᱮ ᱞᱟᱠᱷᱯᱟ ᱠᱮᱜᱼᱟ ᱮᱦᱚᱵ᱾ ᱡᱟᱦᱟᱱᱟᱜ ᱛᱟᱦᱮᱸ ᱞᱮᱱᱟ 5 ᱢᱟᱦᱟ, ᱚᱱᱟ ᱵᱷᱤᱛᱨᱤ ᱨᱮ ᱯᱩᱨᱟᱹ ᱠᱚ ᱜᱩᱸᱰᱟᱹ ᱩᱛᱟᱹᱨ ᱟᱠᱟᱫ, ᱦᱚᱨ ᱵᱮᱱᱟᱣ ᱩᱛᱟᱹᱨ ᱟᱠᱟᱱᱟ᱾ ᱛᱟᱨᱟ ᱠᱚᱫᱚ ᱠᱚ ᱨᱟᱠᱟᱵ ᱤᱫᱤᱭᱮᱱ ᱜᱮᱭᱟ᱾ ᱟᱹᱰᱤ ᱪᱮᱛᱟᱱ ᱨᱮ ᱢᱮᱱᱟᱜ ᱠᱚᱣᱟ, ᱟᱹᱞᱤᱧ ᱜᱮ ᱱᱟᱦᱟᱜ ᱞᱤᱧ ᱛᱟᱭᱚᱢ ᱜᱚᱫ ᱟᱠᱟᱱᱟ᱾ ᱱᱚᱰᱮ ᱢᱟ ᱠᱚ ᱢᱮᱱᱟ ᱟᱨ ᱞᱟᱸᱜᱟ ᱵᱟᱭ ᱵᱩᱡᱷᱟᱹᱜᱼᱟ, ᱛᱚᱵᱮ ᱮᱱᱛᱮ ᱨᱮᱦᱚᱸ ᱫᱮᱞᱟ ᱵᱚᱱ, ᱞᱟᱸᱜᱟ ᱵᱩᱡᱷᱟᱹᱜᱼᱟ ᱥᱮ ᱵᱟᱭ ᱵᱩᱡᱷᱟᱹᱜᱼᱟ ᱱᱟᱦᱟᱜ ᱵᱚᱱ ᱥᱮᱴᱮᱨ ᱞᱮᱱ ᱮᱱᱟᱝ ᱜᱮ ᱵᱟᱲᱟᱭᱚᱜᱼᱟ᱾ ᱥᱟᱡᱟᱣ ᱟᱠᱟᱱ ᱫᱷᱟᱹᱨᱛᱤ ᱯᱩᱨᱤ ᱦᱟᱹᱨᱭᱟᱹᱲ ᱞᱮᱜᱮᱡ ᱞᱮᱜᱮᱡ᱾ ᱛᱟᱲᱟᱢ ᱟᱠᱟᱫ ᱨᱩᱴᱩᱝ ᱨᱩᱴᱩᱝ᱾ ᱟᱨ ᱛᱟᱨᱟ ᱠᱚᱫᱚ ᱛᱟᱭᱚᱢ ᱨᱮ ᱢᱮᱱᱟᱜ ᱟᱠᱟᱫ ᱠᱚᱣᱟ᱾ ᱟᱨ ᱵᱟᱨᱭᱟ ᱱᱟᱹᱠᱤᱱ ᱠᱤᱱ ᱥᱮᱴᱮᱨ ᱟᱠᱟᱱᱟ᱾ ᱩᱱᱠᱤᱱ ᱫᱚ ᱠᱟᱹᱡ ᱠᱤᱱ ᱟᱨᱢᱤ ᱠᱚᱲᱟ ᱠᱟᱱᱟ ᱛᱚ, ᱠᱟᱹᱡ ᱟᱫᱚ ᱮᱰᱵᱷᱟᱱᱥ ᱠᱤᱱ ᱥᱮᱴᱮᱨ ᱟᱠᱟᱱᱟ ᱛᱟᱦᱞᱮ᱾ ᱩᱱᱠᱤᱱᱟᱜ ᱮᱠᱥᱯᱤᱨᱤᱭᱮᱱᱥ ᱠᱟᱹᱡ ᱢᱮᱱᱟᱜ ᱟᱠᱟᱫᱼᱟ᱾ ᱦᱚᱲ ᱠᱚ ᱵᱟᱹᱱᱩᱜ ᱟᱠᱟᱫ ᱠᱚ ᱨᱮᱦᱚᱸ ᱜᱮ ᱚᱱᱠᱟ ᱞᱟᱸᱜᱟ ᱵᱟᱭ ᱵᱩᱡᱷᱟᱹᱜ ᱠᱟᱱᱟ ᱟᱨ ᱟᱹᱰᱤ ᱠᱷᱩᱥᱤ ᱞᱮ ᱵᱩᱡᱷᱟᱹᱣᱮᱫᱼᱟ᱾ ᱠᱷᱩᱥᱤ ᱜᱮ ᱵᱩᱡᱷᱟᱹᱜ ᱠᱟᱱᱟ᱾ ᱡᱟᱦᱟᱸ ᱠᱚ ᱢᱮᱱᱟ ᱱᱟᱜ, ᱟᱨ ᱱᱚᱰᱮ ᱮᱴᱟᱜ ᱫᱤᱱ ᱫᱚ ᱚᱱᱠᱟ ᱵᱟᱢ ᱥᱮᱱ ᱫᱟᱲᱮᱭᱟᱜᱼᱟ, ᱵᱟᱢ ᱥᱮᱴᱮᱨ ᱫᱟᱲᱮᱭᱟᱜᱼᱟ᱾ ᱟᱫᱚ ᱱᱚᱜᱼᱚᱭ ᱛᱚ ᱱᱟᱜ ᱟᱫᱷᱟ ᱦᱚᱨ ᱞᱮ ᱛᱟᱲᱟᱢ ᱠᱮᱫ ᱜᱮᱭᱟ, ᱱᱟᱭ ᱜᱮ ᱱᱟᱯᱟᱭ ᱜᱮ ᱢᱮᱱᱟᱜ ᱟᱠᱟᱫ ᱞᱮᱭᱟ ᱱᱤᱛᱚᱜ ᱵᱷᱳᱨ᱾ ᱟᱨ ᱱᱟᱯᱟᱭ ᱜᱮ ᱵᱩᱡᱷᱟᱹᱜ ᱠᱟᱱᱟ, ᱚᱱᱠᱟ ᱵᱚᱛᱚᱨ ᱠᱚᱦᱚᱸ ᱚᱱᱠᱟ ᱪᱮᱫ ᱦᱚᱸ ᱵᱟᱭ ᱟᱹᱭᱠᱟᱹᱣ ᱠᱟᱱᱟ᱾ ᱛᱚᱵᱮ ᱡᱟᱦᱟᱸᱭᱮᱱ ᱜᱮ, ᱚᱸᱰᱮ ᱵᱚ ᱥᱮᱴᱮᱨ ᱞᱮᱱ ᱜᱮ᱾ ᱰᱩᱢᱠᱟᱹ ᱵᱟᱡᱟᱨ ᱨᱤᱱᱤᱡ ᱞᱮᱠᱟ ᱜᱮ ᱧᱮᱞ ᱩᱛᱟᱹᱨ ᱮᱱᱟ ᱰᱟᱭᱨᱮᱠᱴ᱾ ᱱᱚᱝᱠᱟ ᱛᱮᱜᱮ ᱱᱚᱝᱠᱟ ᱛᱮ ᱧᱮᱞᱚᱜ ᱠᱟᱱᱟ᱾ ᱴᱷᱤᱠ ᱜᱮᱭᱟ᱾ ᱡᱟᱦᱟᱸ ᱛᱮᱜᱮ᱾ ᱰᱟᱭᱨᱮᱠᱴ ᱰᱩᱢᱠᱟᱹ ᱵᱟᱡᱟᱨ᱾ ᱟᱨ ᱱᱩᱠᱤᱱ ᱫᱚ ᱱᱟᱦᱟᱜ ᱟᱹᱠᱤᱱ ᱜᱮ ᱡᱩᱨᱤ ᱡᱩᱨᱤ, ᱟᱫᱚ ᱯᱩᱨᱟᱹ ᱠᱚᱲᱟ ᱠᱤᱱ ᱧᱮᱞᱚᱜ ᱠᱟᱱᱟ᱾ ᱦᱟᱱᱛᱮ ᱟᱞᱚᱢ ᱪᱟᱞᱟᱜᱼᱟ, ᱱᱚᱛᱮ ᱦᱤᱡᱩᱜ ᱢᱮ, ᱴᱟᱥᱠᱟ ᱤᱫᱤᱭᱟ ᱚᱱᱠᱟ᱾ ᱟᱫᱚ ᱚᱱᱟ ᱯᱚᱪᱷᱟ ᱧᱚᱜ ᱠᱚ ᱢᱮ ᱢᱟᱹᱡᱷᱤ, ᱯᱚᱪᱷᱟ ᱠᱚ ᱢᱮ᱾ ᱡᱚᱢ ᱡᱚᱢ ᱛᱮ ᱪᱟᱞᱟᱜ ᱢᱮ, ᱦᱟᱸᱰᱮ ᱥᱮᱴᱮᱨ ᱛᱮ ᱪᱟᱵᱟ ᱠᱚᱢᱟ ᱡᱟᱦᱟᱸ ᱞᱮᱠᱟ᱾ ᱦᱟᱱᱮ ᱟᱫᱚ᱾ ᱟᱨ ᱧᱤᱫᱟᱹ ᱢᱮ ᱥᱮ ᱪᱮᱫ? ᱟᱹᱰᱤ ᱥᱟᱺᱜᱤᱧ ᱨᱮ ᱯᱳᱭᱞᱳ ᱯᱳᱭᱞᱳ ᱧᱮᱞᱚᱜ ᱠᱟᱱᱟ ᱵᱟᱡᱟᱨ ᱱᱟᱦᱟᱜ᱾ ᱱᱚᱰᱮ ᱫᱚ ᱵᱟᱝ ᱫᱚ ᱵᱟᱝ ᱧᱮᱞᱚᱜ ᱠᱟᱱᱟ ᱱᱟᱦᱟᱜ ᱢᱳᱵᱟᱭᱤᱞ ᱨᱮᱫᱚ᱾ ᱫᱷᱟᱹᱨᱛᱤ ᱟᱭᱳ ᱥᱤᱨᱡᱚᱱ ᱟᱹᱰᱤ ᱦᱟᱦᱟᱲᱟ, ᱟᱹᱰᱤ ᱪᱮᱦᱨᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱛᱟᱱ ᱠᱷᱚᱱ ᱛᱤᱱᱟᱹᱜ ᱪᱮᱦᱨᱟ ᱦᱚᱨ ᱦᱩᱰᱤᱧ ᱦᱩᱰᱤᱧᱟ᱾ ᱫᱷᱟᱹᱨᱛᱤ ᱟᱭᱳ ᱥᱤᱨᱡᱚᱱ ᱞᱮᱱ ᱞᱮᱸᱜᱮᱡ ᱫᱷᱟᱹᱨᱛᱤ ᱧᱮᱞᱚᱜ ᱠᱟᱱᱟ᱾ ᱚᱱᱠᱟ ᱧᱮᱞᱛᱮ ᱢᱚᱱᱮ ᱟᱴᱠᱟᱨᱚᱜ ᱠᱟᱱᱟ ᱡᱮ ᱢᱚᱱᱮ ᱠᱚ ᱱᱚᱰᱮ ᱜᱮ ᱟᱸᱜᱮᱱ ᱩᱛᱟᱹᱨᱚᱜ ᱠᱟᱱᱟ᱾ ᱚᱱᱠᱟ ᱧᱮᱞᱚᱜ ᱠᱟᱱᱟ ᱡᱮ ᱟᱹᱰᱤ ᱪᱮᱦᱨᱟ᱾ ᱢᱤᱫ ᱵᱟᱦᱟ ᱵᱟᱜᱟᱱ ᱵᱟᱝᱢᱟ ᱯᱟᱨᱠ ᱨᱤᱧ ᱵᱚᱞᱚ ᱟᱠᱟᱱ ᱞᱮᱠᱟ ᱢᱚᱱᱮ ᱟᱴᱠᱟᱨ ᱩᱛᱟᱹᱨᱚᱜ ᱠᱟᱱᱟ᱾ ᱛᱟᱢ ᱵᱩᱨᱩ ᱛᱟᱢ ᱵᱟᱧᱪᱟᱣ ᱛᱟᱢ, ᱵᱟᱧᱪᱟᱣ ᱛᱟᱢ᱾ ᱟᱹᱰᱤ ᱟᱹᱰᱤ ᱥᱟᱨᱦᱟᱣ᱾ ᱱᱚᱣᱟ ᱢᱟ ᱟᱵᱚ ᱟᱹᱫᱤᱢ ᱠᱚᱣᱟᱜ ᱞᱟᱹᱠᱛᱤᱭᱟᱱ ᱠᱟᱱ ᱜᱮᱭᱟ᱾ ᱟᱵᱚ ᱟᱨ ᱱᱚᱣᱟ ᱵᱩᱨᱩ ᱠᱚᱜᱮ ᱟᱵᱚ ᱟᱹᱫᱤᱢ ᱠᱚᱜᱮ ᱱᱟᱦᱟᱜ ᱵᱚ ᱨᱟᱠᱷᱟ ᱫᱚᱦᱚ ᱟᱠᱟᱫᱼᱟ᱾ ᱟᱨ ᱱᱟᱦᱟᱜ ᱟᱫᱚ ᱫᱤᱠᱩ ᱯᱩᱥᱤ ᱠᱚ ᱦᱮᱡ ᱠᱟᱛᱮ ᱱᱟᱦᱟᱜ ᱟᱵᱚ ᱠᱚ ᱨᱮᱡᱮᱫ ᱵᱚᱱᱟ ᱟᱨ ᱜᱚᱴᱟ ᱜᱮ ᱱᱟᱦᱟᱜ ᱢᱟᱭᱤᱱᱥ ᱠᱚ ᱵᱮᱱᱟᱣᱮᱫᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱢᱟᱨᱟᱝ ᱢᱟᱨᱟᱝ ᱪᱟᱹᱴᱟᱹᱱᱤ ᱫᱷᱤᱨᱤ ᱠᱚ ᱢᱮᱱᱟᱜ ᱟᱠᱟᱫᱼᱟ᱾ ᱟᱪᱪᱷᱟ ᱜᱚᱢᱠᱮ, ᱱᱚᱰᱮ ᱫᱚ ᱱᱟᱦᱟᱜ ᱚᱠᱚᱭ ᱵᱚ ᱵᱚᱸᱜᱟ ᱟᱭ ᱠᱟᱱᱟ? ᱚᱸᱰᱮ ᱫᱚ ᱦᱟᱸᱜ ᱵᱚᱱ ᱢᱮᱛᱟᱭᱟ ᱞᱩᱜᱩ ᱟᱭᱳ, ᱞᱩᱜᱩ ᱵᱟᱵᱟ, ᱢᱟᱨᱟᱝ ᱵᱩᱨᱩ᱾ ᱚᱸᱰᱮ ᱜᱮ ᱱᱟᱦᱟᱜ ᱡᱚᱛᱚ ᱠᱚ ᱧᱟᱢᱮᱜᱼᱟ᱾ ᱦᱮᱸ? ᱚᱸᱰᱮ ᱜᱮ ᱱᱟᱦᱟᱜ ᱡᱚᱛᱚ ᱠᱚ ᱧᱟᱢᱮᱜᱼᱟ᱾ ᱦᱳᱭ, ᱚᱸᱰᱮ ᱫᱚ ᱦᱟᱸᱜ ᱡᱚᱛᱚ ᱜᱮᱠᱚ ᱧᱟᱢᱮᱜᱼᱟ᱾ ᱟᱫᱚ ᱦᱟᱸᱜ ᱧᱮᱞ ᱵᱟᱠᱷᱨᱟ ᱛᱮ ᱦᱟᱸᱰᱮ ᱦᱟᱸᱜ ᱵᱟᱵᱟ ᱚᱲᱟᱜ ᱵᱚᱱ ᱪᱟᱞᱟᱜᱼᱟ, ᱠᱷᱟᱹᱞᱤ ᱚᱱᱟ ᱠᱚ ᱧᱮᱞ ᱵᱟᱠᱷᱨᱟ ᱛᱮ᱾ ᱧᱮᱞ ᱵᱟᱠᱷᱨᱟ ᱚᱱᱟ ᱪᱮᱛᱟᱱ ᱨᱮ᱾ ᱪᱮᱛᱟᱱ ᱨᱮ᱾ ᱡᱚᱦᱟᱨ ᱵᱟᱲᱟ ᱠᱟᱛᱮ᱾ ᱦᱮᱸ᱾ ᱡᱟᱦᱟᱸᱭ ᱠᱚ ᱢᱟᱱᱮ ᱥᱟᱺᱜᱤᱧ ᱠᱷᱚᱱ ᱵᱟᱠᱚ ᱦᱮᱡ ᱟᱠᱟᱱᱟ, ᱩᱱᱠᱩ ᱱᱟᱦᱟᱜ ᱱᱚᱰᱮ ᱠᱷᱚᱱ ᱠᱚ ᱤᱫᱤ ᱫᱟᱲᱮᱭᱟᱜᱼᱟ, ᱡᱟᱦᱟᱸᱭ ᱠᱚ ᱵᱟᱝ ᱠᱚ ᱟᱹᱜᱩ ᱵᱟᱲᱟ ᱟᱠᱟᱫ᱾ ᱟᱪᱪᱷᱟ ᱵᱚᱭᱦᱟ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱱᱚᱰᱮ ᱜᱚᱢᱤᱭᱟᱹ ᱠᱷᱚᱱ᱾ ᱚᱠᱟ ᱜᱚᱢᱤᱭᱟᱹ? ᱟᱨ ᱛᱤᱥ ᱛᱟᱵᱚᱱ ᱯᱮ ᱥᱮᱴᱮᱨ ᱟᱠᱟᱱᱟ? ᱦᱚᱞᱟ ᱟᱹᱭᱩᱵ ᱥᱮᱫ᱾ ᱦᱚᱞᱟ ᱟᱹᱭᱩᱵ? ᱟᱨ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱢᱚᱡᱽ᱾ ᱢᱚᱡᱽ ᱜᱮ᱾ ᱟᱨ ᱦᱚᱞᱟ ᱫᱚ ᱛᱤᱱᱟᱹᱜ ᱚᱱᱠᱟ ᱵᱷᱤᱲ ᱠᱚ ᱛᱟᱦᱮᱸ ᱞᱮᱱᱟ ᱪᱮ ᱵᱟᱝ? ᱵᱟᱝ, ᱵᱷᱤᱲ ᱜᱮ᱾ ᱮᱱᱠᱷᱟᱱ ᱫᱚ ᱟᱨ ᱱᱚᱰᱮᱱᱟᱜ ᱤᱭᱟᱹ ᱟᱛᱮᱱ ᱵᱚᱸᱜᱟ ᱵᱩᱨᱩ ᱟᱛᱮᱱ ᱨᱩᱣᱟᱹᱲ ᱦᱩᱭᱩᱜᱼᱟ᱾ ᱵᱚᱸᱜᱟ ᱵᱩᱨᱩ ᱟᱛᱮᱱ ᱨᱩᱣᱟᱹᱲ ᱦᱩᱭᱩᱜᱼᱟ᱾ ᱱᱚᱰᱮᱱᱟᱜ ᱯᱩᱡᱟᱹ ᱯᱟᱴ ᱟᱛᱮᱱ ᱨᱩᱣᱟᱹᱲ ᱦᱩᱭᱩᱜᱼᱟ᱾ ᱯᱩᱡᱟᱹ ᱯᱟᱴ? ᱟᱛᱮᱱ ᱨᱤᱴᱟᱨᱱ ᱦᱩᱭᱩᱜᱼᱟ᱾ ᱦᱮᱸ᱾ ᱛᱚᱵᱮ ᱟᱹᱰᱤ ᱟᱹᱰᱤ ᱥᱟᱨᱦᱟᱣ᱾ ᱜᱳᱢᱤᱭᱟ ᱠᱷᱚᱱᱮ ᱥᱮᱴᱮᱨ ᱞᱮᱱᱟ ᱛᱟᱵᱚᱱ᱾ ᱦᱚᱲ ᱯᱤᱪᱷᱤ? ᱦᱳᱭ, 20 ᱴᱟᱠᱟ᱾ 20 ᱴᱟᱠᱟ᱾ ᱦᱮᱸ, ᱛᱚ ᱚᱸᱰᱮ ᱦᱚᱸ ᱴᱩᱠᱩᱱ ᱱᱟᱜ ᱤᱫᱤ ᱦᱩᱭᱩᱜᱼᱟ᱾ ᱚᱸᱰᱮ ᱮᱱᱟᱝ ᱵᱷᱤᱛᱤᱨ ᱱᱟᱜ ᱠᱚ ᱮᱱᱴᱨᱤ ᱦᱚᱪᱚᱜᱼᱟ᱾ ᱟᱪᱪᱷᱟ, ᱛᱚᱵᱮ ᱮᱢᱚᱜ ᱵᱤᱱ᱾ 20, 20 ᱴᱟᱠᱟ᱾ ᱦᱳᱭ᱾ ᱱᱚᱣᱟ ᱡᱟᱦᱟᱸ ᱵᱚ ᱧᱮᱞᱮᱫᱼᱟ, ᱱᱚᱣᱟ ᱠᱚᱫᱚ ᱚᱪᱚᱜ ᱟᱛᱮᱱ ᱠᱚ ᱤᱫᱤ ᱠᱟᱜᱼᱟ ᱱᱟᱦᱟᱜ᱾ ᱱᱚᱰᱮ ᱠᱷᱚᱱ ᱤᱫᱤ ᱞᱮᱠᱷᱟᱱ ᱱᱚᱣᱟ ᱠᱷᱟᱹᱨᱟᱹᱭ ᱠᱚᱨᱮ ᱮᱢ ᱞᱮᱠᱷᱟᱱ ᱫᱚ ᱮᱢᱟᱱ ᱛᱟᱹᱱᱤᱡ ᱠᱚ ᱵᱟᱹᱲᱤᱡ ᱠᱚ ᱵᱟᱠᱚ ᱞᱟᱜᱟᱜᱼᱟ, ᱟᱨ ᱚᱱᱟ ᱥᱟᱶᱛᱮ ᱚᱲᱟᱜ ᱠᱚᱨᱮᱱᱟᱜ ᱫᱷᱚᱱ ᱫᱩᱨᱤᱵᱽ ᱦᱚᱸ ᱯᱮᱨᱮᱡᱚᱜᱼᱟ ᱢᱮᱱᱛᱮ ᱡᱚᱜᱟᱲᱟᱜ ᱯᱟᱹᱛᱭᱟᱹᱣ ᱢᱮᱱᱟᱜᱼᱟ᱾ ᱚᱱᱟᱛᱮ ᱱᱚᱣᱟ ᱠᱷᱚᱱ ᱫᱚ ᱱᱟᱦᱟᱜ ᱡᱚᱛᱚ ᱜᱷᱟᱥᱟᱣ ᱚᱪᱚᱜ ᱤᱫᱤ ᱟᱛᱮᱱ ᱠᱚ ᱪᱤᱠᱟᱹᱬ ᱪᱟᱵᱟ ᱟᱠᱟᱫ ᱜᱷᱟᱥᱟᱣ ᱜᱷᱟᱥᱟᱣ ᱛᱮ᱾ ᱱᱚᱛᱮ ᱚᱠᱟ ᱞᱮᱠᱟ ᱪᱚ ᱱᱟᱜ ᱫᱩᱠ ᱧᱚᱜ ᱠᱟᱱᱟᱭ, ᱵᱟᱝᱞᱮ ᱵᱟᱲᱟᱭ ᱫᱟᱲᱮᱭᱟᱜ ᱠᱟᱱᱟ᱾ ᱪᱮᱫ ᱪᱚᱭ ᱩᱥᱟᱹᱫ ᱠᱟᱱᱟ, ᱪᱮᱫ ᱪᱚ ᱠᱟᱹᱡ ᱵᱟᱭ ᱯᱩᱨᱩᱱ ᱟᱠᱟᱱᱟ᱾ ᱛᱟᱵᱚᱱ ᱪᱮᱫ ᱵᱟᱝ ᱯᱩᱨᱩᱱ ᱟᱠᱟᱱᱟ, ᱢᱟᱥᱮ ᱞᱟᱹᱭ ᱢᱮ᱾ ᱵᱟᱝ, ᱡᱚᱛᱚᱣᱟᱜ ᱜᱮ ᱯᱩᱨᱩᱱ᱾ ᱟᱨ ᱚᱠᱟ ᱞᱮᱠᱟ ᱫᱩᱠ ᱨᱮᱢ ᱫᱩᱲᱩᱵ ᱟᱠᱟᱱᱟ? ᱫᱩᱲᱩᱵ ᱟᱠᱟᱱᱟ ᱵᱚᱱ, ᱞᱟᱸᱜᱟᱭᱮᱱᱟ ᱥᱮ, ᱚᱱᱛᱮ ᱫᱟᱬᱟ ᱵᱟᱲᱟ ᱛᱮ᱾ ᱤᱧ ᱥᱮᱣ ᱛᱮ ᱵᱟᱹᱧ ᱯᱩᱨᱩᱱ ᱟᱠᱟᱱᱟ᱾ ᱤᱧ ᱫᱚ ᱥᱮᱣ ᱛᱮ ᱵᱟᱹᱧ ᱯᱩᱨᱩᱱ ᱟᱠᱟᱱᱟ᱾ ᱱᱟᱜᱼᱟᱭ ᱮᱠᱷᱮᱱ ᱵᱚᱛᱚᱨ᱾ ᱡᱚᱢᱮᱫ ᱛᱟᱦᱮᱱᱟ ᱵᱟᱝ, ᱱᱚᱝᱠᱟ ᱠᱟᱭᱨᱟ ᱤᱭᱟᱹ ᱠᱚ ᱮᱢᱟᱜ ᱞᱮ ᱛᱟᱦᱮᱱ, ᱦᱟᱱᱮ ᱱᱚᱨᱚᱱᱯᱩᱨ ᱥᱠᱩᱞ ᱨᱮ ᱠᱷᱮᱲᱚᱜ ᱞᱮ ᱪᱟᱞᱟᱣ ᱞᱮᱱᱟ, ᱥᱚᱨᱜᱤ ᱯᱷᱩᱞᱟᱹᱣ ᱞᱟᱹᱜᱤᱫ ᱞᱮ ᱪᱟᱞᱟᱣ ᱞᱮᱱᱟ᱾ ᱦᱳᱭ᱾ ᱟᱫᱚ ᱦᱟᱸᱜ ᱠᱟᱭᱨᱟ ᱟᱨ ᱚᱸᱰᱟ ᱠᱚ ᱮᱢ ᱟᱠᱟᱫ ᱞᱮᱭᱟ, ᱮᱱᱠᱷᱟᱱ ᱞᱮ ᱡᱚᱢ ᱠᱮᱜᱼᱟ᱾ ᱚᱸᱰᱟ ᱫᱚ ᱚᱪᱚᱜ ᱠᱟᱛᱮ ᱞᱮ ᱡᱚᱢ ᱠᱟᱫᱟ᱾ ᱠᱟᱭᱨᱟ ᱫᱚ ᱟᱡ ᱫᱚ ᱩᱞᱴᱟᱹ ᱥᱮᱫ ᱛᱮ ᱚᱪᱚᱜ ᱟᱠᱟᱭ, ᱚᱪᱚᱜ ᱟᱠᱟᱭ᱾ ᱟᱫᱚ ᱦᱟᱸᱜ ᱱᱟᱰᱮ ᱢᱩᱸᱰᱟᱹ ᱨᱮᱫᱚ ᱦᱟᱸᱜ ᱮ ᱚᱛᱟ ᱜᱚᱫ ᱠᱟᱫᱟᱭ᱾ ᱚᱛᱟ ᱜᱚᱫ ᱠᱟᱭ ᱠᱷᱟᱱ ᱢᱟ ᱱᱟᱦᱟᱜ ᱪᱤᱴᱠᱟᱹ ᱜᱚᱫ ᱱᱟ, ᱨᱟᱦᱟᱭ ᱜᱚᱫ ᱠᱟᱫᱟ᱾ ᱚᱱᱟ ᱫᱚ ᱟᱨ ᱚᱠᱟᱨᱮ ᱵᱟᱭ ᱡᱚᱢ ᱫᱟᱲᱮᱭᱟᱫᱟ᱾ ᱟᱹᱰᱤ ᱞᱟᱭᱤᱠ ᱯᱩᱨᱟᱹ᱾ ᱱᱚᱣᱟ ᱢᱤᱫᱴᱟᱝ ᱚᱱᱟ ᱦᱤᱥᱴᱨᱤ ᱞᱟᱹᱭ ᱠᱟᱜ ᱯᱩᱨᱟᱹ᱾ ᱢᱟᱱᱮ ᱟᱹᱰᱤ ᱞᱟᱭᱤᱠ, ᱢᱟᱱᱮ ᱠᱚᱢᱮᱰᱤ᱾ ᱨᱩᱣᱟᱹᱲ ᱫᱚ ᱵᱩᱡᱷᱟᱹᱣ ᱫᱟᱲᱮᱭᱟᱜ ᱠᱟᱱᱟᱭ᱾ ᱦᱳᱭ, ᱚᱱᱠᱟ ᱜᱮ ᱛᱤᱱᱟᱹᱜ ᱜᱟᱱ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱥᱟᱹᱛ ᱦᱚᱸ ᱵᱟᱭ ᱵᱩᱡᱷᱟᱹᱜ ᱠᱟᱱᱟ᱾ ᱵᱟᱝ ᱠᱚ, ᱟᱵᱚᱣᱟᱜ ᱟᱲᱟᱝ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱢᱩᱪᱟᱹᱫ ᱫᱚᱢ ᱢᱮᱱᱟ ᱥᱮ ᱵᱚᱸᱜᱟ ᱢᱩᱪᱟᱹᱫ? ᱛᱚ ᱱᱟᱦᱟᱜ ᱞᱮ ᱨᱩᱣᱟᱹᱲ ᱤᱫᱤᱜ ᱠᱟᱱᱟ, ᱜᱷᱟᱱᱴ ᱢᱚᱴ ᱠᱚ ᱫᱤᱯᱤᱞ ᱵᱟᱲᱟ ᱟᱛᱮᱫ ᱱᱚᱜᱼᱚ ᱱᱚᱝᱠᱟ᱾ ᱟᱨ ᱟᱹᱰᱤ ᱱᱟᱯᱟᱭ ᱵᱩᱡᱷᱟᱹᱣ ᱮᱱᱟ, ᱚᱸᱰᱮ ᱦᱚᱲ ᱠᱚᱦᱚᱸ ᱠᱚ ᱧᱟᱢ ᱞᱮᱱᱟ᱾ ᱚᱱᱠᱟ ᱥᱟᱸᱜᱮ ᱵᱟᱹᱱᱩᱜ ᱠᱚ ᱨᱮᱦᱚᱸ, ᱟᱹᱰᱤ ᱠᱚᱢ ᱢᱮᱱᱟᱜ ᱠᱚ ᱨᱮᱦᱚᱸ ᱠᱚ ᱦᱮᱡ ᱵᱟᱲᱟᱜ ᱠᱟᱱ ᱜᱮᱭᱟ᱾ ᱟᱨ ᱚᱱᱟ ᱛᱷᱟᱱ ᱫᱚᱠᱚ ᱥᱮᱴᱮᱨᱚᱜ ᱠᱟᱱ ᱜᱮᱭᱟ᱾ ᱛᱚᱵᱮ ᱡᱟᱦᱟᱸ ᱵᱚᱛᱚᱨ ᱠᱚ ᱚᱱᱠᱟ ᱪᱮᱫ ᱦᱚᱸ ᱵᱟᱭ ᱟᱹᱭᱠᱟᱹᱣ ᱞᱮᱱᱟ, ᱟᱹᱰᱤ ᱱᱟᱯᱟᱭ ᱵᱩᱡᱷᱟᱹᱣ ᱮᱱᱟ᱾ ᱵᱚᱛᱚᱨ ᱯᱷᱚᱛᱚᱨ ᱠᱚ ᱪᱮᱫ ᱦᱚᱸ ᱵᱟᱹᱱᱩᱜᱼᱟ᱾ ᱟᱨ ᱤᱭᱟᱹ, ᱱᱚᱰᱮ ᱫᱚ ᱡᱟᱦᱟᱸ ᱫᱤᱱ ᱜᱮᱯᱮ ᱦᱮᱡ ᱫᱟᱲᱮᱭᱟᱜᱼᱟ, ᱚᱱᱟ ᱫᱤᱱ ᱨᱮᱜᱮ ᱫᱚᱨᱥᱚᱱ ᱦᱩᱭ ᱫᱟᱲᱮᱭᱟᱜᱼᱟ᱾ ᱯᱩᱡᱟᱹ ᱯᱟᱴ ᱠᱚ ᱡᱚᱛᱚᱣᱟᱜ ᱪᱟᱹᱞᱩᱜ ᱠᱟᱱ ᱜᱮᱭᱟ, ᱚᱱᱠᱟ ᱵᱟᱨᱚ ᱛᱤᱛᱷᱤ ᱫᱚ ᱵᱟᱹᱱᱩᱜᱼᱟ ᱡᱮ ᱵᱟᱝᱜᱮ ᱱᱚᱣᱟ ᱦᱤᱞᱳᱜ ᱠᱷᱚᱱᱟᱜ ᱱᱚᱣᱟ ᱦᱤᱞᱳᱜ ᱜᱮ ᱱᱟᱦᱟᱜ ᱵᱚᱸᱜᱟ ᱦᱩᱭᱩᱜᱼᱟ ᱢᱮᱱᱛᱮ, ᱚᱱᱠᱟ ᱫᱚ ᱵᱟᱹᱱᱩᱜᱼᱟ᱾ ᱱᱚᱝᱠᱟᱱ ᱫᱤᱱ ᱠᱚᱵᱚᱱ ᱦᱤᱡᱩᱜ ᱨᱮᱦᱚᱸ ᱜᱮ ᱥᱮᱴᱮᱨ ᱦᱩᱭ ᱫᱟᱲᱮᱭᱟᱜ ᱜᱮᱭᱟ ᱟᱨ ᱫᱚᱨᱥᱚᱱ ᱟᱛᱮ ᱥᱮᱱ ᱦᱩᱭ ᱫᱟᱲᱮᱭᱟᱜᱼᱟ᱾ ᱟᱫᱚ ᱱᱚᱝᱠᱟᱱ ᱫᱤᱱ ᱨᱮᱢ ᱦᱤᱡᱩᱜ ᱠᱷᱟᱱ ᱫᱚ ᱡᱚᱛᱚ ᱡᱟᱭᱜᱟ ᱚᱠᱟ ᱚᱠᱟ ᱠᱚᱨᱮ ᱞᱩᱜᱩ ᱟᱭᱳ ᱞᱩᱜᱩ ᱵᱟᱵᱟ ᱢᱟᱨᱟᱝ ᱵᱩᱨᱩ᱾ ᱟᱨ ᱛᱮᱦᱮᱧ ᱫᱚ ᱱᱟᱦᱟᱜ ᱟᱞᱮ ᱫᱚ ᱱᱚᱜᱼᱚᱭ ᱚᱱᱟ ᱥᱟᱛ ᱟᱴ ᱡᱟᱦᱟᱸ ᱱᱟᱦᱟᱜ ᱠᱚ ᱫᱚᱦᱚ ᱞᱮᱜᱼᱟ, ᱚᱱᱟ ᱨᱮᱫᱚ ᱵᱟᱝ ᱱᱟᱦᱟᱜ ᱞᱮ ᱥᱮᱴᱮᱨ ᱫᱟᱲᱮ ᱟᱠᱟᱫᱟ᱾ ᱱᱚᱜᱼᱚᱭ 10 10 ᱛᱟᱹᱨᱤᱠᱷ ᱧᱤᱫᱟᱹ, ᱢᱮᱱᱠᱷᱟᱱ ᱫᱚ 11 ᱛᱟᱹᱨᱤᱠᱷ ᱦᱤᱞᱳᱜ ᱟᱞᱮ ᱥᱮᱴᱮᱨ ᱟᱠᱟᱱᱟᱞᱮ᱾ ᱥᱮᱴᱮᱨ ᱠᱟᱛᱮ ᱱᱚᱜᱼᱚᱭ ᱛᱚ ᱵᱮᱥ ᱜᱮ ᱱᱟᱦᱟᱜ ᱞᱮ ᱦᱮᱡ ᱮᱱᱟ, ᱫᱚᱨᱥᱚᱱ ᱟᱛᱮ, ᱞᱩᱜᱩ ᱵᱟᱵᱟ, ᱞᱩᱜᱩ ᱟᱭᱳ ᱟᱨ ᱟᱠᱷᱨᱤ ᱦᱚᱯᱚᱱ ᱮᱨᱟ ᱠᱚ ᱴᱷᱮᱱ ᱫᱚᱨᱥᱚᱱ ᱟᱛᱮ ᱞᱮ ᱦᱮᱡ ᱮᱱᱟ᱾ ᱱᱟᱭ ᱱᱟᱯᱟᱭ ᱨᱮᱜᱮ ᱞᱮ ᱦᱮᱡ ᱮᱱᱟ, ᱚᱱᱠᱟ ᱚᱥᱩᱵᱤᱫᱷᱟ ᱠᱚᱫᱚ ᱪᱮᱫ ᱦᱚᱸ ᱵᱟᱝ ᱦᱩᱭ ᱟᱠᱟᱱᱟ᱾ ᱛᱚᱵᱮ ᱠᱷᱟᱱ ᱵᱚᱭᱦᱟ ᱠᱚ, ᱟᱯᱮ ᱦᱚᱸ ᱛᱟᱵᱚᱱ ᱦᱤᱡᱩᱜ ᱯᱮ, ᱟᱨ ᱠᱷᱟᱹᱞᱤ ᱫᱤᱱ ᱨᱮᱦᱚᱸ ᱯᱮ ᱦᱮᱡ ᱫᱟᱲᱮᱭᱟᱜᱼᱟ᱾ ᱠᱷᱟᱹᱞᱤ ᱫᱤᱱ ᱫᱚ ᱱᱤᱱᱟᱹᱜ ᱠᱟᱱᱟ ᱡᱮ ᱵᱚᱸᱜᱟ ᱵᱩᱨᱩ ᱴᱷᱮᱱ ᱟᱹᱰᱤ ᱱᱟᱯᱟᱭ ᱨᱮᱢ ᱥᱮᱴᱮᱨ ᱫᱟᱲᱮᱭᱟᱜᱼᱟ ᱟᱨ ᱢᱚᱱ ᱠᱷᱩᱥᱤ ᱨᱮ ᱵᱚᱸᱜᱟ ᱵᱩᱨᱩ ᱦᱩᱭ ᱫᱟᱲᱮᱭᱟᱜᱼᱟ᱾ ᱟᱨ ᱱᱚᱝᱠᱟ ᱡᱟᱛᱨᱟ ᱠᱚᱨᱮ ᱫᱚ ᱱᱟᱦᱟᱜ ᱩᱱᱟᱹᱜ ᱵᱷᱤᱲ ᱛᱟᱦᱮᱱᱟ, ᱚᱸᱰᱮ ᱠᱟᱹᱡ ᱮᱴᱠᱮᱴᱚᱬᱮ ᱜᱮ, ᱛᱤᱱ ᱦᱤᱞᱳᱜ ᱥᱮᱴᱮᱨᱚᱜᱼᱟ ᱵᱟᱢ ᱥᱮᱴᱮᱨᱚᱜᱼᱟ, ᱟᱹᱰᱤ ᱵᱷᱤᱲ ᱠᱚ ᱛᱟᱦᱮᱱᱟ ᱥᱮ᱾ ᱚᱱᱟ ᱦᱤᱥᱟᱹᱵ ᱱᱚᱝᱠᱟᱱ ᱫᱤᱱ ᱨᱮ ᱦᱤᱡᱩᱜ ᱠᱷᱟᱱ ᱫᱚ ᱟᱹᱰᱤ ᱱᱟᱯᱟᱭ ᱨᱮ ᱥᱩᱠ ᱨᱮᱢ ᱵᱚᱸᱜᱟ ᱵᱩᱨᱩ ᱫᱟᱲᱮᱭᱟᱜᱼᱟ᱾ ᱚᱸᱰᱮ ᱦᱮᱱᱟᱝ ᱵᱚᱸᱜᱟ᱾ ᱟᱵᱚ ᱦᱟᱯᱲᱟᱢ ᱠᱚ ᱥᱮᱫᱟᱭ ᱱᱚᱰᱮ ᱡᱟᱦᱟᱸ, ᱱᱚᱰᱮ ᱠᱚ ᱫᱚᱨᱵᱟᱨ ᱞᱮᱫ ᱛᱟᱦᱮᱸᱫ, ᱡᱟᱦᱟᱸ ᱫᱚᱨᱵᱟᱨ ᱪᱟᱹᱴᱱᱤ, ᱚᱱᱟ ᱪᱤᱱᱦᱟᱹ ᱠᱚ ᱢᱮᱱᱟᱜ ᱜᱮᱭᱟ᱾ ᱡᱟᱦᱟᱱᱟᱜ ᱩᱠᱷᱩᱲ, ᱡᱟᱦᱟᱸ ᱪᱤ ᱱᱚᱰᱮ ᱜᱮ ᱱᱟᱦᱟᱜ ᱦᱩᱲᱩ ᱠᱚ ᱱᱟᱦᱟᱜ ᱦᱩᱲᱩᱝ ᱟᱛᱮᱱ ᱪᱟᱣᱞᱮ ᱟᱛᱮᱱ ᱡᱚᱢ ᱵᱟᱲᱟᱭᱮᱫ ᱛᱟᱦᱮᱸᱫ ᱠᱚ, ᱟᱫᱚ ᱚᱱᱟ ᱪᱤᱱᱦᱟᱹ ᱠᱚᱜᱮ ᱢᱮᱱᱟᱜ ᱟᱠᱟᱫᱼᱟ᱾ ᱱᱚᱜᱼᱚ ᱱᱟ ᱡᱟᱦᱟᱸ ᱵᱚ ᱧᱮᱞᱮᱫᱼᱟ ᱱᱟᱦᱟᱜ ᱯᱩᱸᱰ ᱛᱟᱞᱟᱨᱮ, ᱚᱱᱟ ᱠᱚᱫᱚ ᱚᱸᱰᱮ ᱠᱚ ᱦᱩᱲᱩᱝᱮᱫ ᱛᱟᱦᱮᱸᱫ᱾ ᱟᱨ ᱱᱚᱜᱼᱚᱭ ᱴᱷᱤᱞᱤ ᱢᱮᱱᱟᱜᱼᱟ ᱱᱚᱣᱟ ᱫᱚ, ᱟᱨ ᱦᱟᱱᱮ ᱦᱟᱴᱟᱜ, ᱟᱨ ᱦᱟᱱᱮ ᱦᱟᱸᱰᱮ ᱩᱠᱷᱩᱲ ᱢᱮᱱᱟᱜᱼᱟ᱾ ᱱᱚᱰᱮ ᱜᱮ ᱱᱟᱦᱟᱜ 12 ᱥᱮᱨᱢᱟ ᱡᱟᱠᱟᱛ ᱚᱸᱰᱮ ᱫᱚᱨᱵᱟᱨ ᱟᱛᱮᱱ ᱟᱵᱚ ᱥᱟᱶᱛᱟ ᱞᱟᱹᱜᱤᱫ ᱟᱫᱚ ᱨᱟᱭᱨᱤᱛ ᱠᱚᱠᱚ ᱛᱚᱞ ᱞᱮᱫ ᱛᱟᱦᱮᱸᱫ᱾ ᱟᱨ ᱚᱱᱟ ᱠᱚᱜᱮ ᱱᱟᱦᱟᱜ ᱱᱚᱰᱮ ᱪᱤᱱᱦᱟᱹ ᱟᱛᱮᱱ ᱱᱤᱛᱚᱜ ᱵᱷᱳᱨ ᱚᱱᱟ ᱩᱯᱨᱩᱢ ᱠᱚ ᱢᱮᱱᱟᱜ ᱟᱠᱟᱫᱼᱟ᱾ ᱡᱟᱦᱟᱸ ᱴᱮᱱᱴ ᱵᱚᱱ ᱧᱮᱞᱮᱜᱼᱟ, ᱟᱨ ᱱᱚᱣᱟ ᱴᱮᱱᱴ ᱨᱮᱜᱮ ᱱᱚᱰᱮ ᱫᱚ ᱱᱟᱦᱟᱜ ᱫᱤᱥᱚᱢ ᱦᱚᱲ ᱱᱚᱰᱮ ᱠᱚ ᱛᱟᱦᱮᱱ ᱛᱟᱦᱮᱸᱫ᱾ ᱟᱨ ᱞᱟᱛᱟᱨ ᱨᱮ ᱦᱟᱱᱮ ᱡᱟᱦᱟᱸ ᱧᱮᱞᱮᱜᱼᱟ ᱵᱚᱱ, ᱚᱱᱟ ᱥᱴᱮᱡᱽ ᱠᱟᱱᱟ᱾ ᱱᱚᱛᱮ ᱠᱷᱚᱱ ᱫᱚ ᱠᱤᱪᱷᱩ ᱯᱨᱳᱜᱨᱟᱢ ᱦᱩᱭᱩᱜ ᱛᱟᱦᱮᱸᱫ᱾ ᱟᱫᱚ ᱱᱚᱰᱮ ᱠᱚ ᱡᱟᱦᱟᱸᱭ ᱠᱚ ᱧᱮᱞ ᱨᱮᱭᱟᱜ ᱠᱟᱛᱷᱟ ᱠᱚ ᱧᱮᱞᱟ, ᱟᱨ ᱡᱟᱹᱯᱤᱫ ᱟᱸᱜᱟ ᱠᱟᱛᱮᱱ ᱱᱚᱰᱮ ᱫᱤᱱ ᱠᱚ ᱠᱚᱴᱟᱣ ᱛᱟᱦᱮᱸᱫ᱾